ᱥᱟᱲᱟ ᱥᱮᱞᱮᱫ ᱥᱟᱱᱟᱢ ᱮᱸᱜᱟᱧ ᱠᱚ ᱟᱹᱯᱩᱧ ᱠᱚ ᱡᱚᱦᱟᱨ᱾ ᱛᱮᱦᱮᱧ ᱫᱚ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱛᱚᱞᱟᱜ ᱜᱮ ᱤᱧ ᱞᱟᱹᱭᱮᱫ ᱛᱟᱦᱮᱸᱜᱼᱟ, ᱡᱟᱦᱟᱸ ᱵᱟᱸᱠᱷᱮᱲ, ᱟᱫᱚ ᱥᱟᱨᱱᱟ ᱫᱷᱚᱨᱚᱢ ᱨᱮᱱᱟᱜ ᱵᱟᱸᱠᱷᱮᱲ ᱠᱟᱱ ᱞᱟᱹᱭᱮᱫ ᱛᱟᱵᱚᱱ᱾ ᱢᱟ, ᱤᱧᱟᱹᱜ ᱩᱯᱨᱩᱢ ᱫᱚ ᱥᱩᱥᱤᱞ ᱢᱩᱨᱢᱩ, ᱤᱧ ᱫᱚᱧ ᱯᱨᱚᱪᱟᱨ ᱯᱨᱚᱥᱟᱨᱮᱫ ᱞᱟᱠᱟᱲ ᱯᱚᱛᱚᱵ ᱠᱷᱚᱱᱟᱜ ᱜᱮ᱾ ᱢᱟ, ᱛᱮᱦᱮᱧ ᱫᱚᱧ ᱞᱟᱹᱭ ᱛᱟᱵᱚᱱᱟ ᱪᱷᱟᱹᱴᱭᱟᱹᱨ ᱱᱤᱢ ᱫᱟᱜ ᱢᱟᱹᱰᱤ ᱟᱨ ᱦᱟᱺᱰᱤ ᱵᱚᱸᱜᱟ ᱡᱚᱠᱮᱭᱟᱜ᱾ ᱱᱚᱣᱟ ᱫᱚ ᱥᱟᱨᱱᱟ ᱫᱷᱚᱨᱚᱢ ᱨᱮᱭᱟᱜ ᱠᱟᱱ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱪᱷᱟᱹᱴᱭᱟᱹᱨ ᱧᱩᱛᱩᱢ ᱛᱮ ᱱᱤᱢ ᱫᱟᱜ ᱢᱟᱹᱰᱤ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮᱱ ᱫᱚ ᱱᱤ ᱜᱮᱞᱮ ᱱᱤ ᱵᱟᱞᱮ ᱦᱟᱨᱟ ᱠᱚᱜ ᱵᱩᱨᱩ ᱠᱚᱜ ᱢᱟᱭ᱾ ᱨᱩᱛ ᱯᱟᱺᱰᱩ ᱦᱮᱸᱥᱟᱞ ᱯᱟᱺᱰᱩ ᱟᱹᱵᱷᱩ ᱨᱩ ᱵᱩᱰᱷᱟᱹᱨᱩ ᱠᱚ ᱢᱟᱭ᱾ ᱟᱯᱮ ᱦᱚᱸ ᱱᱟᱭ ᱵᱟᱲᱮ ᱱᱟᱯᱟᱭ ᱵᱟᱲᱮ ᱫᱟᱹᱲ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ, ᱡᱚᱦᱟᱨ᱾ ᱦᱟᱺᱰᱤ ᱵᱚᱸᱜᱟ ᱨᱮᱦᱚᱸ ᱤᱱᱠᱟᱹ ᱜᱮᱠᱚ ᱵᱟᱠᱷᱮᱲᱟ᱾ ᱢᱟ, ᱱᱚᱜᱼᱚᱭ ᱤᱧ ᱢᱮᱱ ᱠᱮᱫ, ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ, ᱢᱟᱨᱟᱝ ᱵᱩᱨᱩ ᱦᱤᱨᱞᱟᱹ, ᱥᱟᱨᱱᱟ ᱫᱷᱚᱨᱚᱢ ᱦᱤᱛᱞᱟᱹᱭ, ᱥᱟᱨᱱᱟ ᱫᱷᱚᱨᱚᱢ ᱦᱤᱛᱞᱟᱹᱭ᱾ ᱢᱟ, ᱱᱚᱣᱟ ᱫᱮᱥ ᱨᱮ, ᱫᱤᱥᱚᱢ ᱨᱮ, ᱱᱚᱣᱟ ᱚᱛ ᱛᱮ, ᱱᱚᱣᱟ ᱡᱮᱜᱮᱛ ᱨᱮ ᱥᱟᱨᱟ ᱯᱟᱥᱱᱟᱣ ᱠᱚᱜ ᱢᱟ᱾ ᱤᱧ ᱱᱚᱜᱼᱚᱭ ᱤᱧ ᱯᱨᱚᱪᱟᱨ ᱯᱨᱚᱥᱟᱨᱮᱫ ᱛᱟᱵᱚᱱᱟ ᱳᱭᱮᱥᱴ ᱵᱮᱝᱜᱚᱞ WB ᱠᱷᱚᱱᱟᱜ᱾ ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱜᱮ ᱠᱚ ᱟᱹᱯᱩᱧ ᱠᱚ ᱥᱟᱶᱦᱟ ᱥᱮᱞᱮᱫ ᱡᱚᱦᱟᱨ᱾ ᱱᱚᱜᱼᱚᱭ ᱡᱟᱦᱟᱸ ᱱᱚᱜᱼᱚᱭ ᱧᱮᱞ ᱫᱟᱲᱮᱭᱟᱜ ᱠᱟᱱᱟ ᱯᱮ, ᱢᱟ ᱡᱚᱦᱟᱨ᱾